ᱛᱮᱦᱮᱧ ᱫᱚᱵᱚ ᱜᱟᱯᱟᱞᱢᱟᱨᱟᱣᱟ ᱵᱟᱦᱟ ᱢᱟᱜ ᱢᱚᱬᱮ ᱵᱟᱠᱷᱨᱟᱛᱮ᱾ ᱵᱟᱦᱟ ᱵᱚᱸᱜᱟ ᱨᱮᱱᱟᱜ ᱢᱟᱨᱟᱝ ᱨᱩᱯ ᱜᱮ ᱢᱟᱜ ᱢᱚᱬᱮ᱾ ᱵᱟᱦᱟ ᱵᱚᱸᱜᱟ ᱨᱮᱱ ᱫᱟᱲᱮ ᱫᱚᱠᱚ ᱦᱩᱭᱩᱜ ᱠᱟᱱᱟ ᱠᱟᱹᱴᱤᱡ ᱫᱟᱲᱮ, ᱡᱮᱞᱮᱠᱟ ᱥᱤᱢ᱾ ᱢᱟᱜ ᱢᱚᱬᱮ ᱨᱮᱫᱚ ᱥᱮᱬᱟ ᱫᱟᱲᱮ ᱯᱩᱱ ᱠᱟᱴᱟ, ᱡᱮᱞᱮᱠᱟ ᱢᱮᱨᱚᱢ, ᱫᱟᱢᱠᱚᱢ ᱩᱨᱤᱡ, ᱯᱮᱴᱷᱟᱲ ᱜᱟᱹᱭ, 5 ᱥᱮᱨᱢᱟ ᱚᱱᱛᱚᱨ ᱚᱱᱛᱚᱨ ᱯᱩᱱ ᱠᱟᱴᱟ ᱫᱟᱲᱮ ᱠᱚ ᱢᱟᱜ ᱠᱚᱛᱮ ᱢᱟᱜ ᱢᱚᱬᱮ ᱠᱚ ᱢᱮᱛᱟᱜ ᱠᱟᱱᱟ᱾ 5 ᱥᱮᱨᱢᱟ ᱚᱱᱛᱚᱨ ᱯᱩᱱ ᱠᱟᱴᱟ ᱫᱟᱲᱮ ᱮᱢ ᱠᱟᱛᱮ ᱥᱮ ᱢᱟᱜ ᱠᱟᱛᱮ ᱵᱚᱸᱜᱟ ᱵᱩᱨᱩ ᱠᱚ ᱢᱟᱱᱚᱛ ᱠᱚᱣᱟ, ᱚᱱᱟᱛᱮ ᱱᱚᱣᱟ ᱫᱚ ᱢᱟᱜ ᱢᱚᱬᱮ ᱠᱚ ᱢᱮᱛᱟᱜ ᱠᱟᱱᱟ᱾ ᱢᱟᱜ ᱢᱚᱬᱮ ᱫᱚ ᱵᱟᱹᱭᱥᱟᱹᱠᱷ ᱵᱚᱸᱜᱟ ᱠᱷᱚᱱ ᱮᱛᱚᱦᱚᱵ ᱠᱟᱛᱮ ᱟᱥᱟᱲ ᱵᱚᱸᱜᱟ 7 ᱫᱤᱱ ᱫᱷᱟᱹᱵᱤᱡ ᱠᱚ ᱢᱟᱱᱟᱣᱟ᱾ ᱚᱱᱟ ᱛᱟᱭᱚᱢ ᱫᱚ ᱵᱟᱝ ᱠᱚ ᱢᱟᱜ ᱢᱚᱬᱮᱜᱼᱟ᱾ ᱡᱟᱦᱟᱸ ᱥᱮᱨᱢᱟ ᱠᱚ ᱢᱟᱜ ᱢᱚᱬᱮᱜᱼᱟ, ᱵᱟᱦᱟ ᱵᱚᱸᱜᱟ ᱨᱮᱜᱮ ᱥᱩᱱᱩᱢ ᱥᱤᱸᱫᱩᱨ ᱫᱚᱠᱚ ᱟᱬᱜᱚ ᱠᱟᱜᱼᱟ᱾ ᱢᱟᱜ ᱢᱚᱬᱮ ᱦᱚᱸ ᱵᱟᱦᱟ ᱵᱚᱸᱜᱟ ᱞᱮᱠᱟᱜᱮ 3 ᱫᱤᱱ ᱠᱚ ᱢᱟᱱᱟᱣᱟ, ᱡᱟᱦᱟᱸ ᱫᱚᱠᱚ ᱢᱮᱛᱟᱜ ᱠᱟᱱᱟ ᱩᱢ ᱱᱟᱲᱠᱟ ᱢᱟᱦᱟ, ᱥᱟᱹᱨᱫᱤ ᱢᱟᱦᱟ, ᱵᱟᱥᱠᱮ ᱢᱟᱦᱟ᱾ ᱱᱤᱛᱚᱜ ᱫᱚ ᱢᱟᱜ ᱢᱚᱬᱮ ᱩᱢ ᱢᱟᱦᱟ ᱵᱟᱠᱷᱨᱟ ᱛᱮᱵᱚ ᱵᱟᱲᱟᱭᱟ᱾ ᱵᱟᱦᱟ ᱨᱮ ᱡᱮᱞᱮᱠᱟ ᱩᱢ ᱦᱤᱞᱳᱜ ᱫᱚ ᱟᱛᱳ ᱨᱮᱱ ᱛᱤᱨᱞᱟᱹ ᱦᱚᱯᱚᱱ ᱠᱚ ᱥᱮᱛᱟᱜ ᱨᱮ ᱵᱮᱨᱮᱫ ᱠᱟᱛᱮ ᱚᱲᱟᱜ ᱫᱩᱣᱟᱹᱨ ᱜᱮᱡ ᱜᱩᱨᱤᱡ, ᱞᱩᱜᱽᱲᱤ ᱞᱟᱯᱚᱜ ᱠᱚ ᱯᱷᱟᱨᱪᱟᱭᱟ᱾ ᱰᱟᱹᱰᱤ ᱯᱩᱠᱷᱨᱤ ᱠᱷᱚᱱ ᱩᱢ ᱱᱟᱲᱠᱟ ᱦᱤᱡᱩᱜᱼᱟ᱾ ᱟᱛᱳ ᱨᱮᱱ ᱰᱟᱺᱜᱩᱣᱟᱹ ᱠᱚᱲᱟ ᱜᱤᱫᱽᱨᱟᱹ ᱫᱚ ᱵᱤᱨ ᱠᱷᱚᱱ ᱥᱟᱨᱡᱚᱢ ᱰᱷᱟᱹᱨᱣᱟᱹᱜ ᱠᱚ ᱢᱟᱜ ᱟᱹᱜᱩᱭᱟ ᱟᱨ ᱡᱟᱦᱮᱨ ᱥᱟᱹᱲᱤᱢ ᱠᱚ ᱫᱟᱞᱚᱵᱼᱟ᱾ ᱚᱠᱟ ᱨᱮᱠᱚ ᱩᱢ ᱱᱟᱲᱠᱟ ᱞᱮᱱᱟ, ᱚᱠᱟᱨᱮ ᱛᱮᱠᱮ ᱥᱚᱵᱚᱫ ᱞᱮᱫᱟ ᱠᱚ, ᱚᱱᱟᱜᱮ ᱛᱮᱦᱮᱧ ᱫᱚ ᱱᱚᱣᱟ ᱥᱮᱨᱮᱧ ᱛᱟᱞᱟ ᱛᱮᱵᱚᱱ ᱟᱸᱡᱚᱢ ᱞᱮᱜᱮ᱾ ᱚᱠᱚᱭ ᱫᱚ ᱜᱚᱭ ᱥᱚᱵᱚᱫ ᱠᱟᱱ ᱦᱚ ᱡᱟ ᱜᱚᱸᱥᱟᱭ ᱥᱚᱥᱚ ᱜᱷᱟᱴᱤ ᱨᱮ᱾ ᱚᱠᱚᱭ ᱫᱚ ᱜᱚᱭ ᱩᱢᱮ ᱱᱟᱲᱠᱟ ᱟᱠᱟᱱ ᱦᱚ ᱡᱟ ᱜᱚᱸᱥᱟᱭ ᱢᱮᱨᱟᱞ ᱜᱷᱟᱴᱤ ᱨᱮ᱾ ᱱᱟᱭᱠᱮ ᱮᱨᱟᱭ ᱥᱚᱵᱚᱫ ᱠᱟᱱ ᱦᱚ ᱡᱟ ᱜᱚᱸᱥᱟᱭ ᱥᱚᱥᱚ ᱜᱷᱟᱴᱤ ᱨᱮ᱾ ᱱᱟᱭᱠᱮ ᱦᱮᱨᱮᱞᱮ ᱩᱢᱮ ᱱᱟᱲᱠᱟ ᱟᱠᱟᱱ ᱦᱳ, ᱡᱟ ᱜᱚᱸᱥᱟᱭ ᱢᱮᱨᱟᱞ ᱜᱷᱟᱴᱤ ᱜᱷᱟᱴ ᱨᱮ᱾ ᱩᱢᱮ ᱨᱮᱫᱚ ᱦᱳ ᱱᱟᱭᱠᱮ ᱱᱟᱲᱠᱟ ᱨᱮᱫᱚ ᱦᱳ, ᱟᱹᱜᱩᱭᱟᱞᱟᱝ ᱦᱳ ᱱᱟᱭᱠᱮ ᱚᱛᱮ ᱜᱚᱲ ᱦᱟᱥᱟ᱾ ᱥᱚᱥᱚ ᱜᱷᱟᱴᱤ ᱨᱮ ᱱᱟᱭᱠᱮ ᱱᱟᱲᱠᱟ ᱜᱤᱰᱤ ᱢᱮ᱾ ᱢᱮᱨᱟᱞ ᱜᱷᱟᱴᱤ ᱨᱮ ᱱᱟᱭᱠᱮ ᱱᱟᱲᱠᱟ ᱦᱚᱥᱚᱨ ᱢᱮ᱾ ᱢᱤᱫ ᱧᱤᱫᱟᱹ ᱵᱚᱸᱜᱟ ᱵᱩᱨᱩ ᱠᱚ ᱚᱬᱦᱮ ᱟᱸᱜᱟ ᱠᱚᱣᱟ᱾ ᱢᱤᱫ ᱧᱤᱫᱟᱹ ᱢᱟᱜ ᱢᱚᱬᱮ ᱠᱚ ᱥᱮᱨᱮᱧ ᱟᱸᱜᱟᱭᱟ ᱟᱨ ᱠᱚᱲᱟ ᱫᱚ ᱠᱩᱞᱠᱩᱞᱤ ᱟᱛᱮ ᱠᱚ ᱫᱚᱱ ᱟᱸᱜᱟᱭᱟ᱾ ᱯᱩᱲᱥᱤ ᱵᱟᱵᱟ ᱛᱟᱠᱚ ᱦᱚᱸ ᱥᱮᱨᱮᱧ ᱨᱮᱱᱟᱜ ᱫᱟᱣ ᱠᱚ ᱧᱟᱢᱟ᱾ ᱩᱱ ᱚᱠᱛᱮ ᱱᱚᱝᱠᱟ ᱠᱚ ᱥᱮᱨᱮᱧ ᱞᱮᱫᱟ᱾ ᱱᱚᱣᱟ ᱥᱮᱨᱮᱧ ᱨᱮᱱᱟᱜ ᱨᱟᱹᱲ ᱫᱚ ᱱᱟᱦᱟᱜ ᱵᱟᱹᱧ ᱵᱟᱰᱟᱭᱟ, ᱚᱱᱟᱛᱮ ᱱᱚᱣᱟ ᱫᱚ ᱱᱚᱝᱠᱟ ᱜᱤᱧ ᱟᱸᱡᱚᱢ ᱟᱯᱮ ᱠᱟᱱᱟ᱾ ᱚᱛ ᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ, ᱦᱳ ᱚᱠᱚᱭ ᱢᱮᱫᱚᱭ ᱨᱟᱠᱟᱵ ᱞᱮᱱ? ᱚᱛ ᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ, ᱦᱳ ᱚᱠᱚᱭ ᱢᱮᱫᱚᱭ ᱴᱩᱸᱰᱟᱝ ᱟᱠᱟᱱ? ᱚᱛ ᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ, ᱦᱳ ᱥᱤᱸᱜᱮ ᱵᱚᱸᱜᱟᱭ ᱨᱟᱠᱟᱵ ᱟᱠᱟᱱ᱾ ᱚᱛ ᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ, ᱦᱳ ᱪᱤᱠᱟᱹᱲ ᱪᱟᱸᱫᱚᱭ ᱨᱟᱠᱟᱵ ᱟᱠᱟᱱ᱾ ᱚᱛ ᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ, ᱦᱳ ᱢᱟᱨᱟᱝ ᱫᱮᱣᱟᱭ ᱴᱩᱸᱰᱟᱝ ᱟᱠᱟᱱ᱾ ᱚᱛ ᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ᱾ ᱱᱚᱜᱼᱚᱭ ᱱᱚᱝᱠᱟ ᱜᱮ ᱛᱟᱦᱮᱸ ᱠᱟᱱᱟ ᱥᱮᱨᱮᱧ ᱨᱮᱱᱟᱜ ᱚᱱᱟ ᱠᱟᱛᱷᱟ ᱠᱚᱛᱮᱫ ᱫᱚ᱾ ᱱᱚᱝᱠᱟ ᱜᱮ ᱟᱹᱰᱤ ᱟᱭᱢᱟ ᱥᱮᱨᱮᱧ ᱠᱚ ᱥᱮᱨᱮᱧᱟ, ᱡᱟᱦᱟᱸ ᱨᱮᱫᱚ ᱜᱟᱹᱝ ᱱᱟᱹᱭ, ᱥᱩᱲᱟ ᱱᱟᱹᱭ ᱨᱮᱱᱟᱜ ᱠᱟᱛᱷᱟ ᱠᱚ ᱞᱟᱹᱭ ᱟᱠᱟᱱᱟ, ᱡᱟᱦᱟᱸ ᱨᱮᱫᱚ ᱟᱵᱚᱨᱮᱱ ᱟᱹᱜᱤᱞ ᱦᱟᱯᱲᱟᱢ ᱠᱚ ᱜᱟᱹᱝ ᱱᱟᱹᱭ, ᱥᱩᱲᱟ ᱱᱟᱹᱭ ᱫᱷᱟᱨᱮ ᱫᱷᱟᱨᱮ ᱛᱮ ᱱᱟᱜᱟᱨ ᱥᱟᱦᱟᱨ ᱠᱚ ᱛᱮᱭᱟᱨ ᱞᱮᱫᱟ᱾ ᱟᱹᱫᱤᱢ ᱥᱚᱥᱱᱚᱜ ᱠᱚ ᱛᱮᱭᱟᱨ ᱞᱮᱫᱟ᱾ ᱚᱱᱠᱟᱱᱟᱜ ᱜᱮ ᱟᱹᱰᱤ ᱟᱭᱢᱟ ᱥᱮᱨᱮᱧ ᱦᱚᱸᱠᱚ ᱥᱮᱨᱮᱧᱮᱫ ᱛᱟᱦᱮᱸᱫ᱾ ᱱᱚᱝᱠᱟ ᱜᱮ ᱢᱤᱫᱴᱟᱝ ᱥᱮᱨᱮᱧ, ᱡᱟᱦᱟᱸ ᱫᱚ ᱢᱟᱹᱱᱢᱤ ᱡᱚᱠᱷᱚᱱ ᱵᱚᱸᱜᱟ ᱵᱩᱨᱩ ᱠᱚ ᱦᱤᱲᱤᱧ ᱠᱮᱫ ᱠᱚᱣᱟ, ᱫᱷᱚᱨᱚᱢ ᱠᱚᱨᱚᱢ ᱟᱫ ᱠᱮᱫᱟ, ᱩᱱ ᱚᱠᱛᱮ ᱴᱷᱟᱹᱠᱩᱨ ᱥᱮᱸᱜᱮᱞ ᱫᱟᱜ ᱮ ᱡᱟᱹᱲᱤ ᱞᱮᱫᱟ, ᱚᱱᱟᱜᱮ ᱥᱮᱨᱮᱧ ᱛᱮᱵᱚ ᱟᱸᱡᱚᱢ ᱞᱮᱜᱮ᱾ ᱫᱤᱥᱚᱢ ᱫᱚ ᱫᱷᱩᱸᱛ ᱮᱱᱟ ᱨᱮ, ᱫᱤᱥᱚᱢ ᱫᱚᱨᱮ ᱢᱟᱞᱚᱴ ᱮᱱᱟ ᱨᱮ, ᱫᱤᱥᱚᱢ ᱫᱚᱨᱮ ᱞᱚ ᱞᱟᱹᱴᱤᱡ ᱮᱱ᱾ ᱚᱠᱚᱭ ᱭᱟᱯᱮ ᱟᱛᱟᱨ ᱟᱫᱟ ᱫᱮᱥ ᱫᱚ? ᱚᱠᱚᱭ ᱭᱟᱯᱮ ᱡᱩᱸᱰᱤ ᱟᱫᱟ ᱫᱤᱥᱚᱢ ᱫᱚ? ᱫᱤᱥᱚᱢ ᱫᱚ ᱞᱚ ᱞᱟᱹᱴᱤᱡ ᱮᱱᱟ ᱨᱮ, ᱫᱤᱥᱚᱢ ᱫᱚᱨᱮ ᱞᱚ ᱞᱤᱰᱩᱨ ᱮᱱ᱾ ᱪᱷᱤᱛᱟ ᱠᱟᱹᱯᱩ ᱠᱤᱱ ᱫᱷᱚᱨᱟᱣ ᱟᱫᱟ ᱫᱮᱥ ᱫᱚ, ᱪᱷᱤᱛᱟ ᱠᱟᱹᱯᱩ ᱠᱤᱱ ᱡᱩᱸᱰᱤ ᱟᱫᱟ ᱫᱤᱥᱚᱢ ᱫᱚ᱾ ᱫᱤᱥᱚᱢ ᱫᱚᱨᱮ ᱞᱚ ᱞᱟᱹᱴᱤᱡ ᱮᱱᱟ ᱨᱮ, ᱫᱤᱥᱚᱢ ᱫᱚᱨᱮ ᱞᱚ ᱞᱤᱰᱩᱨ ᱮᱱ᱾ ᱟᱞᱚᱭᱟᱯᱮ ᱫᱷᱚᱨᱟᱣᱟᱜᱼᱟ ᱦᱟᱹᱵᱤᱨ ᱥᱤᱧ, ᱥᱤᱧ ᱵᱮᱨ ᱫᱚ ᱞᱚᱜ ᱠᱟᱱ ᱫᱚᱦᱚ, ᱢᱟᱱ ᱵᱤᱨ ᱫᱚ ᱦᱟᱥᱟᱭ ᱰᱤᱜᱤᱨᱮᱱ᱾ ᱱᱚᱝᱠᱟ ᱜᱮ ᱢᱤᱫ ᱧᱤᱫᱟᱹ ᱮᱱᱮᱡ ᱥᱮᱨᱮᱧ ᱛᱟᱞᱟ ᱛᱮᱠᱚ ᱵᱷᱳᱨ ᱠᱮᱜᱼᱟ ᱥᱮ ᱵᱷᱳᱨ ᱮᱱᱟ, ᱟᱨ ᱥᱤᱢ ᱠᱚᱦᱚᱸ ᱠᱚ ᱨᱟᱜ ᱠᱮᱫᱟ, ᱢᱟᱨᱟᱜ ᱠᱚᱦᱚᱸ ᱠᱚ ᱨᱟᱜ ᱠᱮᱫᱟ᱾ ᱢᱟᱜ ᱢᱚᱬᱮ ᱨᱮᱱᱟᱜ ᱫᱚᱥᱟᱨ ᱫᱤᱱ ᱫᱚ ᱦᱩᱭᱩᱜ ᱠᱟᱱᱟ ᱥᱟᱹᱨᱫᱤ ᱢᱟᱦᱟ᱾ ᱩᱢ ᱢᱟᱦᱟ ᱠᱚ ᱯᱟᱨᱚᱢ ᱠᱮᱫᱟ ᱢᱤᱫ ᱧᱤᱫᱟᱹ ᱮᱱᱮᱡ ᱥᱮᱨᱮᱧ ᱛᱟᱞᱟᱛᱮ᱾ ᱟᱸᱜᱟ ᱢᱟᱨᱥᱟᱞ ᱠᱮᱫᱟ ᱠᱚ, ᱥᱮᱛᱟᱜ ᱠᱮᱫᱟ ᱠᱚ᱾ ᱟᱫᱚ ᱥᱟᱱᱟᱢ ᱠᱚᱜᱮ ᱥᱟᱹᱨᱫᱤ ᱢᱟᱦᱟ ᱞᱟᱹᱜᱤᱫ ᱠᱚ ᱥᱟᱹᱛ ᱥᱟᱯᱲᱟᱜᱼᱟ᱾ ᱡᱮᱞᱮᱠᱟ, ᱟᱭᱳ ᱛᱟᱠᱚ ᱫᱚ ᱚᱲᱟᱜ ᱫᱩᱣᱟᱹᱨ ᱜᱮᱡ ᱜᱩᱨᱤᱡ ᱠᱟᱛᱮᱫ ᱰᱟᱹᱰᱤ ᱯᱩᱠᱷᱨᱤ ᱠᱷᱚᱱ ᱠᱚ ᱛᱩᱯᱩ ᱯᱷᱟᱨᱪᱟ ᱦᱤᱡᱩᱜᱼᱟ᱾ ᱱᱟᱭᱠᱮ ᱟᱭᱳ ᱫᱚ ᱩᱠᱷᱩᱲ ᱨᱮ ᱟᱫᱣᱟ ᱪᱟᱣᱞᱟ ᱛᱮᱭᱟᱨ ᱟᱭ, ᱠᱚᱛᱚᱠ ᱫᱚᱭ ᱦᱚᱞᱚᱝᱼᱟ᱾ ᱱᱟᱭᱠᱮ ᱵᱟᱵᱟᱭ ᱥᱟᱛ ᱥᱟᱯᱲᱟᱣ ᱮᱭᱟ᱾ ᱵᱟᱵᱟ ᱛᱟᱠᱚ ᱦᱚᱸ ᱥᱮᱛᱟᱜ ᱨᱮ ᱩᱢ ᱯᱷᱟᱨᱪᱟ ᱠᱟᱛᱮᱫ ᱵᱚᱸᱜᱟ ᱞᱟᱹᱜᱤᱫ ᱥᱟᱱᱟᱢ ᱥᱟᱢᱚᱜᱽᱨᱤ ᱥᱚᱭᱫᱟ ᱟᱹᱜᱩᱭᱟᱠᱚ᱾ ᱵᱟᱨ ᱯᱮ ᱦᱚᱲ ᱰᱟᱺᱜᱩᱣᱟᱹ ᱠᱚᱲᱟ ᱜᱤᱫᱽᱨᱟᱹ ᱡᱟᱦᱟᱸᱭ ᱠᱚ ᱪᱷᱟᱹᱴᱭᱟᱹᱨ ᱟᱠᱟᱫ ᱠᱚᱣᱟ, ᱚᱱᱠᱟᱱ ᱠᱚᱲᱟ ᱜᱤᱫᱽᱨᱟᱹ ᱵᱤᱨ ᱛᱮ ᱥᱟᱨᱡᱚᱢ ᱵᱟᱦᱟ, ᱢᱟᱛᱠᱚᱢ ᱵᱟᱦᱟ ᱟᱹᱜᱩ ᱠᱚ ᱠᱩᱞ ᱠᱚᱣᱟ᱾ ᱵᱚᱸᱜᱟ ᱫᱟᱲᱮ ᱠᱚᱠᱚ ᱟᱹᱨᱩᱵ ᱥᱟᱯᱷᱟ ᱠᱚᱣᱟ᱾ ᱢᱟᱜ ᱢᱚᱬᱮ ᱥᱟᱹᱨᱫᱤ ᱦᱤᱞᱳᱜ ᱡᱟᱦᱮᱨ ᱨᱮ ᱵᱚᱸᱜᱟ ᱵᱩᱨᱩ ᱵᱟᱝ ᱦᱩᱭ ᱥᱟᱹᱛ ᱞᱮᱱᱠᱷᱟᱱ ᱟᱛᱳ ᱪᱩᱞᱦᱟᱹ ᱨᱮ ᱥᱮᱸᱜᱮᱞ ᱵᱟᱝ ᱠᱚ ᱫᱷᱚᱨᱟᱣᱟ᱾ ᱡᱟᱦᱮᱨ ᱵᱚᱸᱜᱟ ᱢᱟᱲᱟᱝ ᱨᱮ ᱟᱛᱳ ᱨᱮ ᱥᱤᱢ, ᱥᱩᱠᱨᱤ, ᱢᱮᱨᱚᱢ ᱵᱚᱡᱽ ᱥᱮ ᱜᱚᱡ ᱵᱟᱝ ᱜᱟᱱᱚᱜᱼᱟ, ᱠᱩᱴᱟᱹᱢ ᱵᱟᱝ ᱜᱟᱱᱚᱜᱼᱟ᱾ ᱢᱟᱜ ᱢᱚᱬᱮ ᱨᱮᱫᱚ ᱡᱟᱦᱮᱨ ᱮᱨᱟ ᱧᱩᱛᱩᱢ ᱛᱮ ᱟᱨᱟᱜ ᱜᱩᱞᱤ ᱯᱟᱹᱴᱷᱤ, ᱢᱟᱨᱟᱝ ᱵᱩᱨᱩ ᱧᱩᱛᱩᱢ ᱛᱮᱫᱚ ᱯᱩᱸᱰ ᱵᱚᱫᱟ ᱟᱨ ᱢᱚᱬᱮ ᱛᱩᱨᱩᱭ ᱠᱚ ᱧᱩᱛᱩᱢ ᱛᱮᱫᱚ ᱟᱨᱟᱜ ᱜᱚᱞᱟ ᱵᱚᱫᱟ ᱠᱚ ᱟᱹᱜᱩ ᱠᱚᱣᱟ ᱢᱮᱱᱛᱮ ᱥᱮ ᱵᱚᱸᱜᱟ ᱠᱚᱣᱟ ᱠᱚ᱾ ᱟᱫᱚ ᱱᱟᱭᱠᱮ ᱵᱟᱵᱟ ᱫᱟᱲᱮ ᱠᱚ ᱫᱟᱜ ᱮ ᱛᱤᱨᱯᱤ ᱟᱠᱚᱣᱟ, ᱟᱣᱨᱟ ᱢᱤᱛᱷᱤ ᱤᱨᱪᱤ ᱟᱠᱚᱣᱟ, ᱥᱩᱱᱩᱢ ᱥᱤᱸᱫᱩᱨ ᱵᱚᱦᱚᱜ ᱠᱷᱚᱱ ᱪᱩᱯᱤ ᱫᱷᱟᱹᱵᱤᱡ ᱮ ᱡᱚᱫ ᱟᱠᱚᱣᱟ᱾ ᱤᱱᱟᱹ ᱛᱟᱭᱚᱢ ᱠᱷᱚᱸᱰ ᱪᱮᱛᱟᱱ ᱛᱮ ᱯᱮ ᱫᱷᱟᱣ ᱚᱱᱟ ᱫᱷᱟᱨᱮ ᱱᱚᱣᱟ ᱫᱷᱟᱨᱮ ᱯᱟᱨᱚᱢ ᱠᱚᱣᱟᱭ᱾ ᱚᱱᱟ ᱨᱮᱱᱟᱜ ᱡᱚᱛᱷᱟᱛ ᱛᱮᱛᱮᱫ ᱫᱚ ᱦᱩᱭᱩᱜ ᱠᱟᱱᱟ ᱱᱚᱝᱠᱟ: ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱨᱮ ᱥᱟᱱᱟᱢ ᱵᱚᱸᱜᱟ ᱵᱩᱨᱩ ᱠᱚᱴᱷᱮᱱ ᱮ ᱥᱳᱯᱨᱳᱫ ᱠᱮᱫ ᱠᱚᱣᱟ ᱢᱮᱱᱛᱮ᱾ ᱵᱟᱦᱟ ᱢᱟᱜ ᱢᱚᱬᱮ ᱨᱮᱱᱟᱜ ᱛᱮᱥᱟᱨ ᱢᱟᱦᱟ ᱫᱚ ᱦᱩᱭᱩᱜ ᱠᱟᱱᱟ ᱵᱟᱥᱠᱮ ᱢᱟᱦᱟ ᱥᱮ ᱡᱟᱞᱮ ᱢᱟᱦᱟ᱾ ᱯᱟᱲᱟ ᱯᱩᱲᱥᱤ ᱠᱷᱚᱱ ᱥᱮᱴᱮᱨ ᱟᱠᱟᱱ ᱥᱟᱱᱟᱢ ᱫᱚᱞ ᱠᱚ ᱫᱟᱜ ᱧᱩ ᱞᱮᱠᱟᱛᱮ ᱠᱷᱟᱹᱡᱟᱹᱲᱤ ᱟᱨ ᱦᱟᱺᱰᱤ ᱠᱚ ᱮᱢᱟ ᱠᱚᱣᱟ᱾ ᱢᱟᱜ ᱢᱚᱬᱮ ᱯᱚᱨᱚᱵᱽ ᱮᱱᱮᱡ ᱟᱠᱷᱲᱟ ᱨᱮ ᱱᱚᱝᱠᱟ ᱠᱚ ᱥᱮᱨᱮᱧᱟ ᱤᱱᱟᱹ ᱦᱤᱞᱳᱜ ᱫᱚ᱾ ᱚᱱᱟ ᱥᱮᱨᱮᱧ ᱨᱮᱱᱟᱜ ᱜᱮ ᱢᱤᱫᱴᱟᱝ ᱵᱚᱱ ᱟᱸᱡᱚᱢ ᱞᱮᱜᱮ᱾ ᱦᱤᱱᱫᱩᱥᱛᱟᱱ ᱯᱟᱠᱤᱥᱛᱟᱱ ᱟᱫᱤᱥᱛᱟᱱ ᱛᱟᱞᱟᱨᱮ ᱚᱠᱚᱭᱟᱜ ᱪᱤᱨ ᱵᱚᱭᱦᱟ ᱦᱤᱯᱤᱲᱮ ᱩᱰᱟᱹᱜ ᱫᱚ? ᱚᱠᱚᱭᱟᱜ ᱪᱤᱨ ᱵᱚᱭᱦᱟ ᱦᱤᱯᱤᱲᱮ ᱩᱰᱟᱹᱜ ᱫᱚ? ᱦᱤᱱᱫᱩᱥᱛᱟᱱ ᱯᱟᱠᱤᱥᱛᱟᱱ ᱟᱫᱤᱥᱛᱟᱱ ᱛᱟᱞᱟᱨᱮ ᱟᱹᱫᱤᱵᱟᱹᱥᱤ ᱪᱤᱨ ᱵᱚᱭᱦᱟ ᱦᱤᱯᱤᱲᱮ ᱩᱰᱟᱹᱜ ᱫᱚ᱾ ᱟᱹᱫᱤᱵᱟᱹᱥᱤ ᱪᱤᱨ ᱵᱚᱭᱦᱟ ᱦᱤᱯᱤᱲᱮ ᱩᱰᱟᱹᱜ ᱫᱚ᱾ ᱚᱠᱚᱭ ᱪᱚᱭ ᱮᱢ ᱞᱮᱫᱟ ᱦᱚᱲᱢᱚ ᱨᱮ ᱡᱤᱣᱤ ᱫᱚ, ᱚᱠᱚᱭ ᱪᱚᱭ ᱮᱢ ᱞᱮᱫᱟ ᱠᱚᱞᱚᱢ ᱨᱮ ᱠᱟᱹᱞᱤ ᱫᱚ᱾ ᱪᱟᱸᱫᱚ ᱵᱚᱸᱜᱟᱭ ᱮᱢ ᱞᱮᱫᱟ ᱦᱚᱲᱢᱚ ᱨᱮ ᱡᱤᱣᱤ ᱫᱚ, ᱵᱤᱫᱩ ᱪᱟᱸᱫᱟᱱ ᱠᱤᱱ ᱮᱢ ᱞᱮᱫᱟ ᱠᱚᱞᱚᱢ ᱨᱮ ᱠᱟᱹᱞᱤ ᱫᱚ᱾ ᱱᱤᱛᱚᱜ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ, ᱡᱤᱣᱤ ᱨᱮᱱᱟᱜ ᱠᱟᱛᱷᱟ ᱵᱟᱝ ᱪᱚᱭ ᱨᱚᱲᱟ, ᱡᱤᱣᱤ ᱨᱮᱱᱟᱜ ᱠᱟᱛᱷᱟ ᱵᱟᱝ ᱪᱚᱭ ᱨᱚᱲᱟ᱾ ᱥᱟᱹᱨᱩ ᱥᱟᱠᱟᱢ ᱫᱟᱜ ᱞᱮᱠᱟ ᱱᱚᱣᱟ ᱡᱤᱣᱤ ᱴᱚᱞᱢᱚᱞ, ᱛᱤᱨᱮ ᱪᱚᱭ ᱫᱩᱲ ᱡᱚᱜ ᱵᱟᱪᱚᱢ ᱵᱟᱰᱟᱭᱟ᱾ ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱯᱮ ᱠᱟᱜᱼᱟ᱾ ᱱᱚᱜᱼᱚᱭ ᱱᱚᱝᱠᱟ ᱮᱱᱮᱡ ᱥᱮᱨᱮᱧ ᱛᱟᱞᱟᱛᱮ ᱢᱟᱜ ᱢᱚᱬᱮ ᱵᱟᱥᱠᱮ ᱢᱟᱦᱟ ᱫᱚ ᱯᱟᱨᱚᱢ ᱪᱟᱞᱟᱜᱼᱟ, ᱯᱟᱨᱚᱢ ᱤᱫᱤᱭᱟᱠᱚ᱾ ᱱᱚᱜᱼᱚᱭ ᱡᱮ ᱱᱚᱣᱟ ᱵᱟᱦᱟ ᱢᱟᱜ ᱢᱚᱬᱮ ᱯᱚᱨᱚᱵᱽ, ᱱᱚᱣᱟ ᱫᱚ ᱵᱚᱸᱜᱟ ᱵᱩᱨᱩᱣᱟᱜ ᱮᱱᱮᱢ ᱠᱟᱱᱟ᱾ ᱡᱚᱠᱷᱚᱱ ᱟᱵᱚᱨᱮᱱ ᱠᱷᱮᱨᱣᱟᱞ ᱦᱚᱯᱚᱱ ᱠᱚ ᱡᱟᱸᱫᱮ ᱛᱟᱸᱫᱮ ᱪᱟᱵᱟᱭᱮᱱᱟ, ᱩᱱ ᱚᱠᱛᱮ ᱞᱤᱴᱟᱹ ᱜᱚᱸᱥᱟᱭᱟᱜ ᱫᱤᱥ ᱦᱩᱫᱤᱥ ᱛᱮ 10 ᱥᱮᱨᱢᱟ, 80 ᱥᱮᱨᱢᱟ ᱫᱷᱚᱨᱚᱢ ᱠᱚ ᱯᱤᱪᱷᱟᱹ ᱞᱮᱫᱟ᱾ ᱩᱱ ᱨᱮᱜᱮ ᱢᱟᱨᱟᱝ ᱴᱷᱟᱹᱠᱩᱨᱟᱜ ᱫᱤᱥ ᱦᱩᱫᱤᱥ ᱛᱮ ᱟᱵᱚᱨᱮᱱ ᱜᱩᱨᱩ ᱢᱟᱨᱟᱝ ᱵᱩᱨᱩᱭ ᱪᱟᱞ ᱟᱠᱟᱫ ᱵᱚᱱᱟ᱾ ᱱᱚᱣᱟ ᱵᱚᱸᱜᱟ ᱮᱱᱮᱢᱟᱜ ᱥᱟᱱᱟᱢ ᱠᱚᱜᱮ ᱟᱵᱚ ᱡᱚᱜᱟᱣ ᱡᱚᱛᱚᱱ ᱦᱩᱭᱩᱜ ᱛᱟᱵᱚᱱᱟ, ᱫᱚᱦᱚᱭ ᱦᱩᱭᱩᱜ ᱛᱟᱵᱚᱱᱟ᱾ ᱚᱱᱟ ᱨᱮᱜᱮ ᱟᱵᱚᱣᱟᱜ ᱫᱷᱚᱨᱚᱢ ᱫᱚ, ᱚᱱᱟ ᱨᱮᱜᱮ ᱟᱵᱚᱣᱟᱜ ᱞᱟᱠᱪᱟᱨ ᱫᱚ ᱞᱟᱴᱷᱟ ᱢᱮᱱᱟᱜᱼᱟ, ᱢᱮᱥᱟ ᱢᱮᱱᱟᱜᱼᱟ᱾ ᱚᱱᱟ ᱵᱚᱱ ᱟᱫ ᱞᱮᱠᱷᱟᱱ, ᱵᱚᱸᱜᱟ ᱵᱩᱨᱩ ᱵᱚᱱ ᱟᱫ ᱞᱮᱠᱚ ᱠᱷᱟᱱ, ᱟᱵᱚ ᱦᱚᱸᱵᱚᱱ ᱟᱫᱚᱜᱼᱟ ᱱᱚᱣᱟ ᱫᱷᱩᱲᱤ ᱫᱷᱟᱹᱨᱛᱤ ᱠᱷᱚᱱ᱾ ᱟᱵᱚᱣᱟᱜ ᱡᱟᱹᱛ ᱯᱟᱹᱨᱤᱥ ᱡᱚᱛᱚ ᱟᱫᱚᱜᱼᱟ᱾ ᱚᱱᱟᱛᱮ ᱜᱩᱨᱩ ᱜᱚᱢᱠᱮ ᱞᱟᱹᱭ ᱦᱚᱴᱚ ᱟᱠᱟᱫᱟᱭ, ᱡᱟᱹᱛ ᱛᱟᱢ ᱫᱷᱚᱨᱚᱢ ᱛᱟᱢ ᱫᱚᱦᱚᱭ ᱛᱟᱢ ᱫᱚᱦᱚᱭ ᱛᱟᱢ, ᱚᱞ ᱛᱟᱢ ᱯᱟᱹᱨᱤᱥ ᱛᱟᱢ ᱩᱨᱩᱢ ᱛᱟᱢ ᱩᱨᱩᱢ ᱛᱟᱢ᱾ ᱢᱮᱱᱠᱷᱟᱱ ᱵᱟᱦᱟ ᱢᱟᱜ ᱢᱚᱬᱮ ᱥᱮ ᱢᱟᱜ ᱢᱚᱬᱮ ᱵᱚᱸᱜᱟ ᱵᱩᱨᱩ, ᱡᱟᱦᱟᱸ ᱫᱚ 5 ᱥᱮᱨᱢᱟ ᱚᱱᱛᱚᱨ ᱚᱱᱛᱚᱨ ᱦᱩᱭᱩᱜ ᱨᱮᱱᱟᱜ ᱠᱟᱱᱟ, ᱚᱱᱟ ᱛᱮᱦᱮᱧ ᱯᱨᱚᱛᱤ ᱥᱮᱨᱢᱟ ᱵᱚᱱ ᱠᱚᱨᱟᱣ ᱮᱫᱟ᱾ ᱯᱚᱥᱪᱤᱢ ᱵᱚᱝᱜᱚ ᱯᱚᱱᱚᱛ ᱨᱮᱱᱟᱜ ᱢᱮᱫᱽᱱᱤᱯᱩᱨ, ᱠᱳᱞᱠᱟᱛᱟ, 24 ᱯᱚᱨᱜᱚᱱᱟ, ᱱᱚᱫᱤᱭᱟ, ᱟᱨᱦᱚᱸ ᱟᱹᱰᱤ ᱡᱮᱞᱟ ᱨᱮ ᱧᱮᱞᱚᱜ ᱠᱟᱱᱟ, ᱵᱟᱦᱟ ᱢᱟᱜ ᱢᱚᱬᱮ ᱯᱨᱚᱛᱮᱠ ᱵᱚᱪᱷᱚᱨ ᱵᱚᱱ ᱠᱚᱨᱟᱣ ᱮᱫᱟ᱾ ᱵᱟᱦᱟ ᱢᱟᱜ ᱢᱚᱬᱮ 5 ᱥᱮᱨᱢᱟ ᱚᱱᱛᱚᱨ ᱚᱱᱛᱚᱨ ᱡᱮ ᱠᱚᱨᱟᱣ ᱦᱩᱭᱩᱜᱼᱟ, ᱱᱚᱣᱟ ᱠᱚ ᱵᱟᱰᱟᱭ ᱟᱨ ᱵᱟᱝ ᱵᱟᱰᱟᱭ ᱡᱟᱦᱟᱸ ᱠᱟᱛᱮᱫ ᱜᱮ ᱟᱵᱚᱨᱮᱱ ᱢᱟᱹᱡᱷᱤ ᱱᱟᱭᱠᱮ ᱥᱮ ᱵᱤᱵᱷᱤᱱᱱᱚ ᱜᱟᱶᱛᱟ ᱨᱮᱱ ᱠᱚᱲᱟ ᱠᱚᱣᱟᱜ ᱠᱩᱨᱩᱢᱩᱴᱩ ᱛᱮ ᱯᱨᱚᱛᱮᱠ ᱵᱚᱪᱷᱚᱨ ᱦᱩᱭᱩᱜ ᱠᱟᱱᱟ᱾ ᱱᱚᱝᱠᱟ ᱠᱟᱛᱮᱫ ᱜᱮ ᱱᱟᱦᱟᱜ ᱡᱩᱜᱽ ᱨᱮᱱ ᱠᱚᱲᱟ ᱠᱩᱲᱤ ᱠᱚ ᱵᱷᱩᱞ ᱡᱤᱱᱤᱥ ᱥᱮᱬᱟ ᱟᱠᱚ ᱠᱟᱱᱟ ᱵᱚᱱ᱾ ᱪᱮᱫᱟᱜ ᱥᱮ ᱟᱵᱚᱣᱟᱜ ᱡᱟᱦᱟᱸ ᱦᱟᱹᱛᱤ ᱞᱮᱠᱟᱱ ᱥᱟᱹᱨᱤ ᱥᱚᱦᱨᱟᱭ ᱯᱚᱨᱚᱵᱽ ᱥᱮ ᱵᱟᱦᱟ ᱯᱚᱨᱚᱵᱽ, ᱡᱟᱦᱟᱸᱭ ᱡᱩᱫᱤ ᱢᱤᱫ ᱵᱚᱪᱷᱚᱨ ᱨᱮ ᱵᱟᱨ ᱫᱚᱢ ᱠᱚ ᱠᱚᱨᱟᱣᱟ, ᱱᱚᱣᱟ ᱡᱮᱢᱚᱱ ᱵᱷᱩᱞ ᱠᱚ ᱠᱟᱹᱢᱤ ᱠᱟᱱᱟ ᱥᱮ ᱵᱷᱩᱞ ᱠᱟᱱᱟ, ᱱᱚᱝᱠᱟ ᱜᱮ ᱤᱧᱟᱹᱜ ᱢᱮᱱ ᱛᱮᱫᱚ ᱢᱟᱜ ᱢᱚᱬᱮ ᱡᱟᱦᱟᱸ ᱫᱚ 5 ᱥᱮᱨᱢᱟ ᱚᱱᱛᱚᱨ ᱚᱱᱛᱚᱨ ᱦᱩᱭᱩᱜ ᱨᱮᱱᱟᱜ ᱠᱟᱛᱷᱟ, ᱱᱚᱣᱟ ᱛᱮᱦᱮᱧ ᱟᱹᱰᱤ ᱟᱭᱢᱟ ᱡᱟᱭᱜᱟ ᱨᱮ ᱯᱨᱚᱛᱮᱠ ᱵᱚᱪᱷᱚᱨ ᱠᱚ ᱠᱚᱨᱟᱣᱮᱫᱼᱟ, ᱚᱱᱟᱛᱮ ᱱᱚᱣᱟ ᱦᱚᱸ ᱵᱷᱩᱞ ᱠᱟᱱᱟ ᱢᱮᱱᱛᱮ᱾ ᱟᱨ ᱟᱵᱚ ᱠᱷᱮᱨᱣᱟᱞ ᱥᱟᱶᱛᱟ ᱨᱮᱱ ᱥᱟᱱᱟᱢ ᱢᱟᱹᱱᱢᱤ ᱠᱚᱣᱟᱜ ᱜᱮ ᱫᱟᱭᱵᱷᱟᱨ ᱢᱮᱱᱟᱜᱼᱟ ᱡᱮ ᱟᱵᱚ ᱡᱟᱦᱟᱸ ᱨᱤᱞᱟᱹᱢᱟᱞᱟ ᱠᱷᱮᱨᱣᱟᱞ ᱥᱟᱶᱛᱟ ᱛᱟᱵᱚᱱ, ᱱᱚᱣᱟ ᱨᱮᱱᱟᱜ ᱞᱟᱭᱼᱞᱟᱠᱪᱟᱨ, ᱫᱷᱚᱨᱚᱢ ᱠᱚᱨᱚᱢ ᱥᱟᱱᱟᱢᱟᱜ ᱜᱮ ᱵᱟᱧᱪᱟᱣ ᱨᱮᱱᱟᱜ᱾ ᱢᱟ ᱮᱱᱠᱷᱟᱱ ᱟᱨ ᱢᱤᱫ ᱫᱚᱢ ᱫᱚᱦᱲᱟ ᱛᱮ ᱟᱯᱮ ᱥᱟᱱᱟᱢ ᱠᱚᱜᱮ ᱡᱚᱦᱟᱨ᱾